justice. We want justice. 14 August 2024, ᱡᱟᱦᱟᱸ ᱫᱚ ᱥᱟᱫᱷᱤᱱᱚᱛᱟ ᱫᱤᱵᱚᱥ ᱢᱟᱱᱟᱣ ᱢᱤᱫ ᱫᱤᱱ ᱞᱟᱦᱟ, ᱟᱹᱰᱤ ᱦᱚᱲ ᱜᱮᱠᱚ ᱪᱷᱩᱴᱟᱹᱣ ᱟᱠᱟᱱᱟ ᱨᱟᱹᱥᱠᱟᱹ ᱜᱮ, ᱡᱟᱦᱟᱸ ᱫᱚ ᱥᱟᱫᱷᱤᱱᱚᱛᱟ ᱫᱤᱵᱚᱥ ᱢᱟᱱᱟᱣ ᱵᱟᱠᱷᱨᱟᱛᱮ ᱥᱟᱡᱟᱣ ᱥᱟᱯᱲᱟᱣ᱾ ᱢᱮᱱᱠᱷᱟᱱ ᱩᱱ ᱦᱤᱞᱳᱜᱟᱜ ᱡᱟᱦᱟᱸ ᱫᱚ 7ᱴᱟ ᱧᱤᱫᱟᱹ, ᱦᱟᱸᱥᱫᱟ ᱵᱤᱴᱤ ᱪᱷᱩᱴᱟᱹᱣ ᱟᱠᱟᱱᱟᱭ ᱟᱡᱟᱜ ᱡᱤᱣᱤ ᱵᱟᱧᱪᱟᱣ ᱞᱟᱹᱜᱤᱫ ᱛᱮ, ᱪᱷᱚᱴᱯᱷᱚᱴᱟᱜ ᱠᱟᱱᱟᱭ, ᱡᱟᱦᱟᱸ ᱫᱚ ᱟᱡᱟᱜ ᱡᱤᱣᱤ ᱵᱟᱧᱪᱟᱣ ᱞᱟᱹᱜᱤᱫ ᱛᱮ ᱵᱟᱣᱨᱤ ᱠᱚ ᱥᱟᱞᱟᱜ ᱞᱟᱹᱲᱦᱟᱹᱭ ᱠᱟᱱᱟᱭ᱾ ᱦᱮᱸ ᱵᱚᱭᱦᱟ ᱠᱚ, ᱢᱤᱫ ᱱᱚᱝᱠᱟᱱ ᱜᱷᱚᱴᱚᱱᱟ ᱡᱟᱦᱟᱸ ᱫᱚ ᱫᱚᱢᱮ ᱛᱮᱫ ᱜᱮ ᱫᱩᱠᱷᱟᱹᱫ ᱜᱷᱚᱴᱚᱱᱟ ᱠᱟᱱᱟ, ᱡᱟᱦᱟᱸ ᱫᱚ ᱟᱹᱰᱤ ᱦᱚᱲ ᱜᱮᱵᱚᱱ ᱟᱸᱡᱚᱢ ᱟᱠᱟᱫᱟ, ᱥᱳᱥᱟᱞ ᱢᱤᱰᱤᱭᱟ ᱨᱮ ᱪᱚᱨᱪᱟ ᱨᱟᱠᱟᱵ ᱟᱠᱟᱱᱟ, ᱡᱟᱦᱟᱸ ᱫᱚ ᱦᱚᱲᱢᱚ ᱠᱷᱚᱱᱟᱜ ᱥᱮ ᱡᱟᱦᱟᱸ ᱩᱵ ᱠᱚ ᱢᱮᱱᱟᱜᱼᱟ, ᱚᱱᱟ ᱠᱚ ᱛᱤᱸᱜᱩ ᱜᱚᱫᱚᱜ ᱞᱮᱠᱟᱱᱟᱜ ᱜᱷᱚᱴᱚᱱᱟ᱾ ᱡᱟᱦᱟᱸ ᱜᱷᱚᱴᱚᱱᱟ ᱫᱚ ᱦᱩᱭᱩᱜ ᱠᱟᱱᱟ, ᱡᱟᱦᱟᱸ ᱫᱚ ᱳᱭᱮᱥᱴ ᱵᱮᱝᱜᱚᱞ ᱯᱩᱨᱵᱚ ᱵᱚᱨᱫᱷᱚᱢᱟᱱ ᱥᱚᱠᱛᱤᱜᱚᱲ ᱛᱷᱟᱱᱟ ᱨᱮᱱᱟᱜ ᱚᱱᱛᱚᱨᱜᱚᱛᱚ ᱢᱤᱫ ᱟᱹᱛᱩ ᱨᱮᱱᱟᱜ ᱜᱷᱚᱴᱚᱱᱟ ᱠᱟᱱᱟ, ᱡᱟᱦᱟᱸ ᱫᱚ ᱦᱟᱸᱥᱫᱟ ᱵᱤᱴᱤ ᱢᱮᱱᱛᱮ ᱢᱤᱫ ᱵᱤᱴᱤ ᱛᱟᱦᱮᱸ ᱠᱟᱱ ᱛᱟᱵᱚᱱᱟᱭ, ᱢᱮᱱᱠᱷᱟᱱ ᱵᱟᱣᱨᱤ ᱠᱚᱣᱟᱜ ᱡᱟᱦᱟᱸ ᱞᱮᱠᱟ ᱱᱟᱦᱟᱪᱟᱨ ᱠᱷᱟᱹᱛᱤᱨ ᱛᱮ ᱩᱱᱤ ᱵᱤᱴᱤ ᱱᱚᱣᱟ ᱫᱷᱩᱲᱤ ᱫᱷᱟᱹᱨᱛᱤ ᱠᱷᱚᱱᱟᱜ ᱵᱟᱹᱪᱩᱜ ᱟᱠᱟᱫᱮᱭᱟ᱾ ᱜᱷᱚᱴᱚᱱᱟ ᱡᱟᱦᱟᱸ ᱫᱚ ᱦᱩᱭᱩᱜ ᱠᱟᱱᱟ 14 ᱟᱜᱚᱥᱴ ᱦᱤᱞᱳᱜᱟᱜ ᱜᱷᱚᱴᱚᱱᱟ ᱠᱟᱱᱟ, ᱡᱟᱦᱟᱸ ᱫᱚ ᱥᱟᱫᱷᱤᱱᱚᱛᱟ ᱫᱤᱵᱚᱥ ᱢᱟᱱᱟᱣ ᱢᱤᱫ ᱫᱤᱱ ᱞᱟᱦᱟ ᱨᱮᱱᱟᱜ ᱜᱷᱚᱴᱚᱱᱟ ᱠᱟᱱᱟ᱾ ᱦᱟᱸᱥᱫᱟ ᱵᱤᱴᱤ ᱛᱟᱦᱮᱸ ᱠᱟᱱᱟᱭ, ᱱᱩᱭ ᱫᱚ ᱵᱮᱝᱜᱟᱞᱳᱨ ᱟᱡ ᱢᱤᱫ ᱴᱨᱮᱱᱤᱝ ᱵᱟᱠᱷᱨᱟᱭ ᱪᱟᱞᱟᱣ ᱞᱮᱱ ᱛᱟᱦᱮᱸᱫ᱾ ᱴᱨᱮᱱᱤᱝ ᱦᱟᱛᱟᱣ ᱠᱟᱛᱮᱫ 2 ᱫᱤᱱ ᱦᱩᱭᱩᱜ ᱠᱟᱱᱟ ᱚᱲᱟᱜ ᱛᱮ ᱨᱩᱣᱟᱹᱲ ᱟᱠᱟᱱᱟᱭ, ᱱᱚᱝᱠᱟᱱᱟᱜ ᱠᱷᱚᱵᱚᱨ ᱜᱮ ᱢᱮᱱᱟᱜᱼᱟ᱾ ᱱᱚᱣᱟ ᱥᱟᱶᱛᱮ ᱱᱩᱭ ᱫᱚ ᱵᱚᱨᱫᱷᱚᱢᱟᱱ ᱠᱚᱞᱮᱡᱽ ᱨᱤᱱᱤᱡ ᱯᱟᱹᱴᱷᱩᱣᱟᱹ ᱠᱟᱱᱟᱭ, ᱡᱟᱦᱟᱸ ᱫᱚ 2 ᱫᱤᱱ ᱦᱮᱡ ᱛᱟᱭᱚᱢ ᱚᱲᱟᱜ ᱨᱮᱜᱮ ᱛᱟᱦᱮᱸ ᱠᱟᱱᱟᱭ᱾ ᱚᱲᱟᱜ ᱠᱷᱚᱱᱟᱜ ᱡᱟᱦᱟᱸ ᱫᱚ 7ᱴᱟ ᱱᱟᱜᱟᱫ, 7ᱴᱟ, 7:30ᱴᱟ ᱱᱟᱜᱟᱫ, ᱡᱟᱦᱟᱸ ᱫᱚ ᱟᱹᱭᱩᱵ ᱚᱠᱛᱚ, ᱡᱟᱹᱥᱛᱤ ᱦᱚᱸ ᱵᱟᱝ ᱟᱹᱭᱩᱵ ᱟᱠᱟᱱᱟ, ᱚᱱᱟ ᱚᱠᱛᱚ ᱜᱮ ᱟᱠᱚᱣᱟᱜ ᱚᱲᱟᱜ ᱠᱷᱚᱱᱟᱜ ᱵᱟᱛᱷᱨᱩᱢ, ᱡᱟᱦᱟᱸ ᱫᱚ ᱡᱟᱹᱥᱛᱤ ᱰᱤᱥᱴᱮᱱᱥ ᱫᱚ ᱵᱟᱭ ᱦᱩᱭᱩᱜᱼᱟ, 100 ᱢᱤᱴᱟᱨ ᱰᱤᱥᱴᱮᱱᱥ ᱵᱷᱤᱛᱤᱨ ᱨᱮᱜᱮ ᱵᱟᱛᱷᱨᱩᱢ ᱥᱮᱱᱮ ᱪᱟᱞᱟᱜ ᱠᱟᱱ ᱛᱟᱦᱮᱱᱟ᱾ ᱚᱲᱟᱜ ᱦᱚᱲ ᱞᱟᱹᱭ ᱦᱚᱴᱚ ᱟᱠᱟᱫ ᱠᱚᱛᱮ ᱪᱟᱞᱟᱣ ᱟᱠᱟᱱᱟᱭ᱾ ᱡᱟᱹᱥᱛᱤ ᱵᱟᱝ ᱦᱩᱭ ᱟᱠᱟᱱᱟ, 30 ᱢᱤᱱᱤᱴ ᱜᱟᱱ ᱦᱩᱭ ᱟᱠᱟᱱᱟ ᱥᱮ 1 ᱜᱷᱚᱱᱴᱟ ᱱᱚᱝᱠᱟ ᱦᱩᱭᱩᱜ ᱠᱟᱱᱟ, ᱢᱮᱱᱠᱷᱟᱱ ᱚᱲᱟᱜ ᱛᱮ ᱵᱟᱝ ᱮ ᱨᱩᱣᱟᱹᱲ ᱠᱟᱱᱟᱭ᱾ ᱚᱲᱟᱜ ᱦᱚᱲ ᱠᱚ ᱯᱟᱱᱛᱮ ᱠᱟᱱᱟ, ᱵᱟᱝ ᱠᱚ ᱧᱟᱢᱮ ᱠᱟᱱᱟ᱾ ᱚᱱᱟ ᱠᱷᱟᱱ ᱜᱮ ᱛᱩᱢᱠᱤ ᱛᱚᱞᱟᱥ ᱫᱚᱢᱮ ᱠᱚ ᱪᱷᱩᱴᱟᱹᱣ ᱮᱱᱟ᱾ ᱡᱚᱠᱷᱚᱱ ᱥᱩᱨ ᱥᱩᱯᱩᱨ ᱠᱚ ᱧᱟᱢ ᱯᱟᱸᱡᱟ ᱠᱮᱫᱮᱭᱟ ᱠᱚ ᱦᱟᱸᱜ, ᱩᱱ ᱚᱠᱛᱚ ᱜᱮᱠᱚ ᱧᱟᱢ ᱠᱮᱫᱮᱭᱟ ᱠᱚ, ᱡᱟᱦᱟᱸ ᱫᱚ ᱟᱡᱟᱜ ᱡᱟᱦᱟᱸ ᱦᱚᱲᱢᱚ ᱛᱟᱭ ᱛᱟᱦᱮᱸ ᱠᱟᱱᱟ, ᱚᱱᱟ ᱫᱚ ᱢᱟᱱᱮ ᱢᱟᱭᱟᱢ ᱛᱮ ᱛᱩᱯᱩ ᱟᱠᱟᱱᱟ, ᱚᱱᱟ ᱥᱟᱶᱛᱮ ᱡᱟᱦᱟᱸ ᱫᱚ ᱦᱚᱴᱚᱜ ᱠᱚ ᱜᱟᱸᱰᱤᱡ ᱟᱠᱟᱫ ᱛᱟᱭᱟ᱾ ᱚᱱᱟ ᱥᱟᱶᱛᱮ ᱡᱟᱦᱟᱸ ᱞᱮᱠᱟ ᱚᱵᱚᱥᱛᱟ ᱨᱮ ᱧᱟᱢ ᱟᱠᱟᱱᱟᱭ, ᱚᱸᱰᱮᱱ ᱠᱚ ᱟᱹᱛᱩ ᱦᱚᱲ ᱠᱚ ᱞᱟᱹᱭᱫᱟ, ᱱᱩᱭ ᱥᱟᱞᱟᱜ ᱞᱟᱦᱟ ᱫᱚ ᱫᱚᱢᱮ ᱛᱮᱫ ᱜᱮ ᱱᱟᱦᱟᱪᱟᱨ ᱦᱩᱭ ᱟᱠᱟᱱᱟ, ᱚᱱᱟ ᱛᱟᱭᱚᱢ ᱱᱩᱭ ᱠᱚ ᱜᱚᱡ ᱟᱠᱟᱫᱮᱭᱟ ᱠᱚ᱾ ᱦᱚᱸᱜᱼᱚᱭ ᱱᱚᱝᱠᱟᱱᱟᱜ ᱜᱷᱚᱴᱚᱱᱟ ᱱᱤᱛ ᱟᱵᱚ ᱥᱟᱢᱟᱝ ᱨᱮ ᱥᱟᱢᱟᱝ ᱟᱠᱟᱱᱟ᱾ ᱟᱨ ᱱᱚᱣᱟ ᱠᱚ ᱤᱫᱤ ᱠᱟᱛᱮ ᱱᱤᱛ ᱫᱚᱢᱮ ᱛᱮᱫ ᱜᱮ ᱯᱨᱚᱴᱮᱥᱴ ᱪᱟᱞᱟᱜ ᱠᱟᱱᱟ᱾ ᱚᱱᱟ ᱥᱟᱶᱛᱮ ᱡᱟᱦᱟᱸ ᱞᱮᱠᱟ ᱫᱚ ᱢᱤᱫᱴᱟᱝ ᱜᱷᱚᱴᱚᱱᱟ ᱱᱤᱛ ᱵᱚᱱ ᱵᱟᱲᱟᱭᱟ, ᱟᱨᱡᱤ ᱠᱚᱨ ᱨᱮᱱᱟᱜ ᱜᱷᱚᱴᱚᱱᱟ, ᱚᱱᱟ ᱢᱟᱢᱞᱟ ᱵᱟᱝ ᱢᱩᱪᱟᱹᱫ ᱟᱠᱟᱱ ᱛᱮᱜᱮ ᱦᱚᱸᱜᱼᱚᱭ ᱱᱚᱝᱠᱟᱱᱟᱜ ᱢᱟᱢᱞᱟ ᱱᱤᱛ ᱥᱟᱢᱟᱝ ᱨᱮ ᱦᱤᱡᱩᱜ ᱠᱟᱱᱟ, ᱡᱟᱦᱟᱸ ᱞᱮᱠᱟ ᱫᱚ ᱵᱚᱱ ᱧᱮᱞᱮᱫ ᱜᱮᱭᱟ ᱡᱮ ᱠᱩᱲᱤ ᱜᱤᱫᱟᱹᱨ ᱪᱮᱛᱟᱱ ᱨᱮ ᱚᱠᱟ ᱞᱮᱠᱟ ᱱᱟᱦᱟᱪᱟᱨ ᱦᱩᱭᱩᱜ ᱠᱟᱱᱟ᱾ ᱮᱱᱠᱷᱟᱱ ᱱᱚᱣᱟ ᱠᱚ ᱤᱫᱤ ᱠᱟᱛᱮ ᱱᱤᱛ ᱡᱟᱦᱟᱸ ᱞᱮᱠᱟ ᱥᱳᱥᱟᱞ ᱢᱤᱰᱤᱭᱟ ᱨᱮ ᱧᱮᱞᱚᱜ ᱠᱟᱱᱟ, ᱫᱚᱢᱮ ᱡᱟᱹᱥᱛᱤ ᱯᱨᱚᱴᱮᱥᱴ ᱠᱚ ᱮᱛᱚᱦᱚᱵ ᱟᱠᱟᱫᱟ ᱠᱚ᱾ ᱛᱚ ᱱᱚᱣᱟ ᱠᱚ ᱤᱫᱤ ᱠᱟᱛᱮ ᱯᱨᱚᱥᱟᱥᱚᱱ ᱛᱚᱨᱚᱯ ᱠᱷᱚᱱᱟᱜ ᱠᱚ ᱢᱮᱱ ᱟᱠᱟᱫᱟ ᱠᱚ, ᱡᱟᱦᱟᱸᱭ ᱫᱳᱥᱤ ᱠᱟᱱᱟᱭ ᱩᱱᱤ 24 ᱜᱷᱚᱱᱴᱟ ᱵᱷᱤᱛᱤᱨ ᱨᱮᱜᱮ ᱠᱚ ᱥᱟᱵᱮᱭᱟ᱾ ᱱᱚᱣᱟ ᱥᱟᱶᱛᱮᱧ ᱱᱮᱦᱚᱨᱚᱜᱼᱟ ᱡᱮ ᱡᱟᱦᱟᱸ ᱛᱤᱱᱟᱹᱜ ᱜᱮ ᱱᱤᱛ ᱠᱚ ᱯᱨᱚᱴᱮᱥᱴ ᱮᱫᱟ ᱱᱚᱣᱟ ᱠᱚ ᱤᱫᱤ ᱠᱟᱛᱮ, ᱮᱱᱠᱷᱟᱱ ᱡᱟᱹᱥᱛᱤ ᱠᱷᱚᱱᱟᱜ ᱡᱟᱹᱥᱛᱤ ᱚᱱᱟ ᱠᱚ ᱡᱟᱭᱜᱟ ᱨᱮ ᱟᱯᱮ ᱥᱮᱴᱮᱨᱚᱜ ᱛᱟᱵᱚᱱ ᱯᱮ᱾ ᱚᱱᱟ ᱥᱟᱶᱛᱮ ᱥᱳᱥᱟᱞ ᱢᱤᱰᱤᱭᱟ ᱨᱮ ᱡᱟᱦᱟᱸᱭ ᱤᱭᱩᱴᱤᱭᱩᱵᱟᱨ ᱠᱚ ᱢᱮᱱᱟᱜ ᱯᱮᱭᱟ, ᱟᱯᱮ ᱦᱚᱸ ᱟᱯᱮ ᱞᱮᱠᱟᱛᱮ ᱡᱟᱹᱥᱛᱤ ᱠᱷᱚᱱᱟᱜ ᱡᱟᱹᱥᱛᱤ ᱯᱨᱚᱴᱮᱥᱴ ᱛᱟᱵᱚᱱ ᱯᱮ᱾ ᱚᱱᱟ ᱥᱟᱶᱛᱮ ᱢᱤᱫ ᱵᱟᱨ ᱡᱟᱦᱟᱸᱭ ᱫᱚ ᱤᱭᱩᱴᱤᱭᱩᱵᱟᱨ ᱠᱚ ᱢᱮᱱᱟᱜ ᱠᱚᱣᱟ, ᱥᱮᱞᱤᱵᱨᱤᱴᱤ ᱠᱚ ᱥᱟᱱᱛᱟᱲ ᱨᱮᱱ ᱢᱮᱱᱟᱜ ᱠᱚᱣᱟ, ᱯᱳᱥᱴ ᱟᱠᱟᱫᱟ ᱠᱚ, ᱮᱱᱠᱷᱟᱱ ᱡᱟᱹᱥᱛᱤ ᱫᱚ ᱵᱟᱝ ᱧᱮᱞᱚᱜ ᱠᱟᱱ ᱜᱮᱭᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ᱾ ᱚᱱᱟ ᱥᱟᱶᱛᱮ ᱥᱟᱱᱛᱟᱞᱤ ᱵᱞᱚᱜᱟᱨ ᱟᱨᱳᱦᱤ ᱢᱮᱱᱛᱮ ᱢᱤᱫ ᱤᱭᱩᱴᱤᱭᱩᱵᱟᱨ ᱢᱮᱱᱟᱭᱟ, ᱩᱱᱤ ᱦᱚᱸ ᱟᱡᱟᱜ ᱳᱯᱤᱱᱤᱭᱚᱱ ᱮ ᱮᱢ ᱟᱠᱟᱫᱟᱭ᱾ ᱥᱟᱶᱛᱮ ᱱᱚᱣᱟ ᱠᱚ ᱤᱫᱤ ᱠᱟᱛᱮ ᱡᱟᱦᱟᱸ ᱫᱚ ᱯᱟᱜᱽᱞᱤ ᱠᱩᱲᱤ ᱢᱮᱱᱛᱮ ᱢᱤᱫ ᱤᱭᱩᱴᱤᱭᱩᱵ ᱪᱮᱱᱮᱞ ᱢᱮᱱᱟᱜ ᱛᱟᱭᱟ, ᱩᱱᱤ ᱦᱚᱸ ᱟᱡᱟᱜ ᱨᱤᱭᱮᱠᱥᱚᱱ ᱮ ᱮᱢ ᱟᱠᱟᱫᱟᱭ᱾ ᱚᱱᱟ ᱥᱟᱶᱛᱮ ᱡᱟᱦᱟᱸ ᱞᱮᱠᱟ ᱫᱚ ᱥᱟᱱᱛᱟᱞᱤ ᱵᱞᱚᱜᱟᱨ ᱟᱨᱳᱦᱤ ᱡᱟᱦᱟᱸ ᱞᱮᱠᱟ ᱡᱟᱦᱟᱸᱭ ᱤᱭᱩᱴᱤᱭᱩᱵᱟᱨ ᱠᱚ ᱱᱤᱛ ᱵᱟᱝ ᱠᱚ ᱨᱚᱲ ᱮᱫᱟ, ᱩᱱᱠᱩ ᱠᱚ ᱤᱫᱤ ᱠᱟᱛᱮ ᱦᱚᱸ ᱠᱤᱪᱷᱩ ᱜᱟᱱ ᱠᱟᱛᱷᱟᱭ ᱢᱮᱱ ᱟᱠᱟᱫᱟᱭ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱴᱟᱜ ᱜᱤᱧ ᱫᱮᱠᱷᱟᱣ ᱟᱵᱚᱱ ᱠᱟᱱᱟ᱾ ᱦᱩᱭ ᱞᱮᱱᱟ ᱚᱱᱟ ᱱᱤᱭᱮ᱾ ᱛᱚ ᱢᱤᱫᱴᱟᱝ ᱠᱟᱛᱷᱟ ᱦᱩᱭᱩᱜ ᱠᱟᱱᱟ, ᱮᱢᱱᱤ ᱥᱚᱢᱚᱭ ᱡᱚᱠᱷᱚᱱ ᱪᱷᱟᱯᱲᱤ ᱮᱱᱮᱡ ᱦᱩᱭᱩᱜᱼᱟ, ᱚᱠᱚᱭ ᱚᱠᱚᱭ ᱥᱟᱞᱟᱜ ᱡᱟᱶᱟᱭᱚᱜ ᱠᱟᱱᱟ, ᱚᱠᱚᱭ ᱚᱠᱟᱨᱮ ᱪᱤᱠᱟᱹᱜ ᱠᱟᱱᱟ, ᱚᱱᱟ ᱠᱚ ᱞᱟᱹᱜᱤᱫ ᱫᱚ ᱫᱟᱹᱲ ᱵᱟᱲᱟᱭᱟᱯᱮ, ᱠᱮᱢᱨᱟ ᱛᱩᱞ ᱠᱟᱛᱮ ᱯᱮ ᱫᱚᱱ ᱵᱟᱲᱟᱭᱟ᱾ ᱦᱮᱸ, ᱱᱤᱛᱚᱜ ᱟᱯᱮ ᱢᱤᱫᱴᱤᱡ ᱦᱚᱲ ᱨᱚᱲ ᱪᱮᱫᱟᱜ ᱵᱟᱯᱮ ᱨᱚᱲ ᱮᱫᱟ? ᱢᱤᱫᱴᱤᱡ ᱤᱭᱩᱴᱤᱭᱩᱵᱟᱨᱟᱜ ᱵᱷᱤᱰᱤᱭᱳ ᱪᱮᱫᱟᱜ ᱵᱟᱹᱧ ᱧᱮᱞ ᱮᱫᱟ? ᱯᱷᱮᱥᱵᱩᱠ ᱨᱮ ᱢᱤᱫᱴᱤᱡ ᱥᱚᱢᱟᱡᱽ ᱥᱩᱥᱟᱹᱨᱤᱭᱟᱹᱣᱟᱜ ᱵᱷᱤᱰᱤᱭᱳ ᱪᱮᱫᱟᱜ ᱵᱟᱹᱱᱩᱜᱼᱟ? ᱦᱮᱸ, ᱩᱱ ᱡᱚᱠᱷᱚᱡ ᱫᱚ ᱵᱷᱤᱰᱤᱭᱳ ᱵᱮᱱᱟᱣ ᱫᱚ ᱵᱟᱝ ᱥᱟᱱᱟ ᱯᱮᱭᱟ ᱱᱤᱛᱚᱜ? ᱥᱮ ᱵᱟᱯᱮ ᱠᱷᱚᱵᱚᱨ ᱱᱤᱛᱚᱜ ᱦᱚᱸ ᱵᱟᱯᱮ ᱟᱸᱡᱚᱢ ᱠᱟᱫᱟ? 2 ᱫᱤᱱ ᱦᱩᱭᱱᱟ, ᱱᱤᱛᱚᱜ ᱦᱚᱸ ᱠᱷᱚᱵᱚᱨ ᱵᱟᱯᱮ ᱟᱸᱡᱚᱢ ᱠᱟᱫᱟ? ᱟᱥᱚᱞᱮ ᱱᱤᱛᱚᱜ ᱫᱚ ᱦᱚᱲ ᱨᱮᱱ ᱠᱩᱲᱤ ᱜᱤᱫᱽᱨᱟᱹ ᱚᱱᱠᱟ ᱠᱟᱱᱟ ᱛᱚ, ᱡᱚᱠᱷᱚᱱ ᱱᱤᱡᱮᱨ ᱨᱮᱱ ᱠᱩᱲᱤ ᱜᱤᱫᱽᱨᱟᱹ ᱚᱱᱠᱟ, ᱛᱚᱠᱷᱚᱱ ᱫᱚ ᱵᱷᱤᱰᱤᱭᱳ ᱵᱮᱱᱟᱣ᱾ ᱦᱮᱸ, ᱤᱧ ᱵᱟᱹᱧ ᱪᱚᱭᱟ ᱠᱤ ᱡᱟᱦᱟᱸ ᱛᱤᱥ ᱡᱟᱦᱟᱸᱭ ᱨᱮᱱ ᱠᱩᱲᱤ ᱜᱤᱫᱽᱨᱟᱹ ᱱᱚᱝᱠᱟ ᱥᱤᱪᱩᱭᱮᱥᱚᱱ ᱨᱮᱠᱚ ᱧᱩᱨᱩᱜ ᱢᱟ, ᱠᱤᱱᱛᱩ ᱟᱯᱮ ᱱᱚᱣᱟ ᱪᱮᱫᱟᱜ ᱵᱟᱯᱮ ᱵᱩᱡᱽ ᱫᱟ ᱠᱤ ᱢᱤᱫᱴᱤᱡ ᱠᱩᱲᱤ ᱜᱤᱫᱽᱨᱟᱹ ᱢᱟᱱᱮ ᱡᱷᱚᱛᱚ ᱠᱩᱲᱤ ᱜᱤᱫᱽᱨᱟᱹ ᱜᱮ ᱛᱟᱦᱮᱱ ᱩᱱᱤ ᱥᱟᱞᱟᱜ ᱦᱩᱭ ᱠᱟᱱᱟ, ᱪᱮᱫ ᱜᱮᱨᱮᱱᱴᱤ ᱢᱮᱱᱟᱜᱼᱟ ᱦᱚᱞᱟ ᱟᱞᱮ ᱥᱟᱞᱟᱜ ᱵᱟᱝ ᱦᱩᱭᱩᱜᱼᱟ? ᱦᱮᱸ, ᱟᱨ ᱱᱚᱝᱠᱟ ᱛᱷᱤᱨ ᱛᱷᱟᱨ ᱠᱟᱛᱮ ᱛᱤᱱᱟᱹᱜ ᱫᱤᱱ ᱛᱟᱦᱮᱱᱟᱵᱚᱱ ᱟᱵᱚ? ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱳᱯᱤᱱᱤᱭᱚᱱ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱚᱱᱟ ᱥᱟᱶᱛᱮ ᱡᱟᱹᱥᱛᱤ ᱠᱷᱚᱱᱟᱜ ᱡᱟᱹᱥᱛᱤ ᱥᱮᱭᱟᱨ ᱛᱟᱵᱚᱱ ᱯᱮ, ᱡᱟᱹᱥᱛᱤ ᱦᱚᱲ ᱵᱟᱲᱟᱭ ᱦᱚᱪᱚ ᱠᱚ ᱛᱟᱵᱚᱱ ᱯᱮ᱾ ᱚᱱᱟ ᱥᱟᱶᱛᱮ ᱡᱷᱚᱛᱚ ᱦᱚᱲ ᱜᱮ ᱱᱚᱣᱟ ᱠᱚ ᱤᱫᱤ ᱠᱟᱛᱮ ᱠᱟᱛᱷᱟ ᱫᱚᱦᱚᱭ ᱛᱟᱵᱚᱱ ᱯᱮ, ᱠᱟᱛᱷᱟ ᱨᱟᱠᱟᱵ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾